ᱡᱚᱦᱟᱨ ᱜᱮ ᱜᱟᱛᱮ ᱠᱚ, ᱤᱧ ᱜᱮ ᱠᱨᱤᱥᱱᱟ ᱢᱩᱨᱢᱩ᱾ ᱛᱮᱦᱮᱧᱟᱜ ᱵᱷᱤᱰᱤᱭᱳ ᱨᱮᱫᱚ ᱮᱥᱠᱟᱨ ᱚᱠᱛᱚ ᱨᱮ ᱟᱨ ᱱᱤᱥᱚᱱ ᱚᱠᱛᱚ ᱨᱮ ᱟᱢᱜᱮ ᱚᱱᱛᱚᱨ ᱨᱟᱱᱤᱧ ᱫᱤᱥᱟᱹ ᱢᱮᱭᱟ, ᱱᱚᱣᱟ ᱥᱮᱨᱮᱧ ᱨᱮᱭᱟᱜ ᱯᱟᱨᱴ 2 ᱵᱷᱤᱰᱤᱭᱳ ᱠᱟᱱᱟ ᱱᱚᱣᱟ ᱫᱚ᱾ ᱛᱚᱵᱮ ᱟᱹᱰᱤᱜᱟᱱ ᱠᱟᱛᱷᱟ ᱵᱟᱝ ᱞᱟᱹᱭ ᱠᱟᱛᱮ ᱵᱷᱤᱰᱤᱭᱳ ᱵᱚᱱ ᱧᱮᱞ ᱞᱟᱹᱜᱤᱫ᱾ ᱵᱷᱤᱰᱤᱭᱳ ᱮᱦᱚᱵ ᱢᱟᱲᱟᱝ ᱨᱮ ᱱᱚᱣᱟ ᱜᱤᱧ ᱢᱮᱱᱟ, ᱡᱟᱦᱟᱸᱭ ᱠᱚ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱠᱟᱫᱟ, ᱱᱟᱣᱟ ᱜᱮᱯᱮ ᱧᱮᱞᱮᱫ ᱠᱟᱱ ᱤᱧᱟᱹᱜ ᱵᱷᱤᱰᱤᱭᱳ, ᱪᱮᱱᱮᱞ ᱥᱟᱵᱥᱠᱨᱟᱭᱤᱵ ᱠᱟᱜ ᱯᱮ ᱟᱨ ᱥᱟᱶᱛᱮ ᱵᱷᱤᱰᱤᱭᱳ ᱦᱚᱸ ᱯᱮ ᱠᱩᱥᱤᱭᱟᱜ ᱠᱷᱟᱡ ᱫᱚ ᱞᱟᱭᱤᱠ ᱯᱮ, ᱟᱨ ᱡᱟᱦᱟᱱᱟᱜ ᱠᱚ ᱞᱟᱹᱭ ᱛᱮᱭᱟᱜ ᱛᱟᱦᱮᱱ ᱠᱷᱟᱡ ᱫᱚ ᱠᱚᱢᱮᱱᱴ ᱯᱮ᱾ ᱛᱚᱵᱮ ᱵᱷᱤᱰᱤᱭᱳ ᱵᱚᱱ ᱧᱮᱞ ᱞᱟᱹᱜᱤᱫ᱾ ᱯᱟᱨᱴ 1 ᱨᱮᱫᱚ ᱦᱟᱸᱜ ᱠᱷᱟᱹᱞᱤ ᱢᱤᱭᱩᱡᱤᱠ ᱜᱮ ᱛᱟᱦᱮᱸ ᱠᱟᱱᱟ, ᱟᱨ ᱛᱮᱦᱮᱧ ᱯᱟᱨᱴ 2 ᱨᱮᱫᱚ ᱥᱮᱨᱮᱧ ᱵᱟᱹᱠᱤ ᱢᱮᱱᱟᱜᱼᱟ, ᱚᱱᱟ ᱥᱮᱨᱮᱧ ᱜᱮ ᱛᱮᱦᱮᱧ ᱤᱧ ᱞᱟᱹᱭ ᱟᱵᱚᱱᱟ᱾ ᱧᱮᱞ ᱞᱮᱯᱮ, ᱵᱟᱡᱟᱣ ᱠᱟᱛᱮ ᱩᱫᱩᱜ ᱟᱵᱚᱱ ᱞᱟᱹᱜᱤᱫ᱾ ᱱᱤᱭᱟᱹ ᱜᱮᱵᱚᱱ ᱧᱮᱞ ᱞᱟᱹᱜᱤᱫ, ᱥᱴᱮᱯ ᱵᱟᱭ ᱥᱴᱮᱯ ᱵᱩᱡᱷᱟᱹᱣ ᱦᱚᱪᱚ ᱵᱚᱱ ᱨᱮᱭᱟᱜ ᱤᱧ ᱪᱮᱥᱴᱟᱭᱟ᱾ ᱥᱴᱮᱯ 1 ᱵᱚᱱ ᱧᱮᱞ ᱞᱟᱹᱜᱤᱫ, ᱮᱥᱠᱟᱨ ᱚᱠᱛᱚ ᱨᱮ ᱟᱨ ᱱᱤᱥᱚᱱ ᱚᱠᱛᱚ ᱨᱮ, ᱴᱷᱤᱠ ᱜᱮᱭᱟ? ᱱᱤᱭᱟᱹ ᱜᱮᱵᱚᱱ ᱢᱟᱲᱟᱝ ᱵᱚᱱ ᱧᱮᱞ ᱞᱟᱹᱜᱤᱫ᱾ ᱱᱤᱭᱟᱹ G sharp, G sharp, G sharp, F, D sharp, C sharp, C sharp, A sharp, ᱴᱷᱤᱠ ᱜᱮᱭᱟ? ᱱᱚᱣᱟ ᱢᱤᱫ ᱠᱟᱹᱴᱩᱵ ᱛᱮ ᱩᱫᱩᱜ ᱵᱚᱱ ᱞᱟᱹᱜᱤᱫ᱾ ᱱᱚᱣᱟ ᱦᱩᱭᱱᱟ ᱮᱥᱠᱟᱨ ᱚᱠᱛᱚ ᱨᱮ᱾ ᱟᱨ ᱱᱤᱥᱚᱱ ᱚᱠᱛᱚ ᱨᱮ, ᱚᱱᱟ ᱫᱚ ᱦᱟᱸᱜ ᱥᱴᱮᱯ 2 ᱨᱮᱵᱚᱱ ᱧᱮᱞ ᱮᱫᱟ, ᱴᱷᱤᱠ ᱜᱮᱭᱟ? ᱥᱴᱮᱯ 2 ᱵᱚᱱ ᱧᱮᱞ ᱞᱟᱹᱜᱤᱫ ᱱᱤᱛ ᱫᱚ᱾ ᱱᱤᱥᱚᱱ ᱚᱠᱛᱚ ᱨᱮᱫᱚ A sharp, D sharp, C sharp, A sharp, G sharp, A sharp, A sharp᱾ ᱱᱚᱣᱟ ᱜᱮ ᱟᱵᱚ ᱢᱤᱫ ᱠᱟᱹᱴᱩᱵ ᱛᱮ ᱩᱫᱩᱜ ᱵᱚᱱ ᱞᱟᱹᱜᱤᱫ ᱱᱤᱛ᱾ ᱟᱢᱜᱮ ᱚᱱᱛᱚᱨ ᱨᱟᱱᱤᱧ ᱫᱤᱥᱟᱹ ᱢᱮᱭᱟ, ᱚᱱᱟ ᱫᱚ ᱥᱴᱮᱯ 3 ᱨᱮᱵᱚᱱ ᱧᱮᱞ ᱮᱫᱟ᱾ ᱱᱤᱛ ᱥᱴᱮᱯ 3 ᱵᱚᱱ ᱧᱮᱞ ᱞᱟᱹᱜᱤᱫ, ᱟᱢᱜᱮ ᱚᱱᱛᱚᱨ ᱨᱟᱱᱤᱧ ᱫᱤᱥᱟᱹ ᱢᱮᱭᱟ᱾ A sharp, D sharp, C sharp, A sharp, G sharp, F sharp, G sharp, F sharp᱾ ᱤᱱᱟᱹ ᱠᱟᱛᱮ ᱟᱵᱟᱨ G sharp, G sharp, A sharp, G sharp, G sharp᱾ ᱧᱮᱞ ᱯᱮ ᱢᱤᱫ ᱠᱟᱹᱴᱩᱵ ᱛᱮ᱾ ᱟᱢᱜᱮ ᱚᱱᱛᱚᱨᱟᱱᱤ ᱫᱤᱥᱟᱹᱢᱤᱭᱟᱹ, ᱟᱢᱜᱮ ᱚᱱᱛᱚᱨᱟᱱᱤ ᱫᱤᱥᱟᱹᱢᱤᱭᱟᱹ᱾ ᱟᱨ ᱱᱤᱭᱟᱹ ᱜᱮ ᱛᱤᱱᱟᱹᱜ ᱫᱷᱟᱹᱵᱤᱡ ᱤᱧ ᱞᱟᱹᱭᱟᱫ ᱵᱚᱱᱟ, ᱮᱦᱚᱵ ᱠᱷᱚᱱ ᱢᱩᱪᱟᱹᱫ ᱫᱷᱟᱹᱵᱤᱡ ᱤᱧ ᱞᱟᱹᱭᱟᱫ ᱵᱚᱱ ᱡᱮᱴᱟ, ᱱᱚᱣᱟ ᱜᱮ ᱟᱵᱚ ᱩᱫᱩᱜ ᱟᱵᱚᱱ ᱞᱟᱹᱜᱤᱫ ᱵᱟᱡᱟᱣ ᱧᱚᱜ ᱠᱟᱛᱮ᱾ ᱱᱤᱱᱟᱹᱜ ᱫᱷᱟᱹᱵᱤᱡ ᱵᱚᱱ ᱧᱮᱞ ᱠᱮᱫᱟ᱾ ᱱᱤᱛᱚᱜ ᱵᱚᱱ ᱧᱮᱞᱟ, ᱟᱢᱨᱮ ᱢᱚᱱᱮ ᱚᱨᱮᱱ, ᱟᱢᱨᱮ ᱡᱤᱣᱤ ᱛᱚᱞᱮᱱ, ᱟᱢᱨᱮ ᱤᱧ ᱧᱮᱞᱮᱱ, ᱟᱢᱨᱮ ᱫᱩᱞᱟᱹᱲ ᱦᱩᱭᱮᱱ, ᱟᱢᱜᱮ ᱚᱱᱛᱚᱨ ᱨᱟᱡᱟᱧ ᱫᱤᱥᱟᱹ ᱢᱮᱭᱟ᱾ ᱴᱷᱤᱠ ᱜᱮᱭᱟ, ᱱᱚᱣᱟ ᱫᱚ ᱦᱟᱸᱜ ᱠᱩᱲᱤ ᱥᱮᱨᱮᱧᱟ᱾ ᱛᱚᱵᱮ ᱱᱚᱸᱰᱮᱱᱟᱜ ᱜᱮ ᱫᱤᱥᱟᱹᱭᱮᱫᱟ ᱤᱧ ᱫᱚ, ᱛᱚᱵᱮ ᱱᱚᱸᱰᱮᱱᱟᱜ ᱜᱤᱧ ᱞᱟᱹᱭ ᱟᱵᱚᱱᱟ᱾ ᱟᱢᱨᱮ ᱢᱚᱱᱮ ᱚᱨᱮᱱ ᱧᱮᱞ ᱞᱮᱜᱮ ᱵᱚᱱ, ᱱᱚᱜᱼᱚ ᱱᱚᱣᱟ F sharp, F sharp, ᱟᱨ ᱢᱤᱫ ᱫᱚᱢ F sharp, G sharp, F ᱫᱚ ᱵᱟᱝ ᱠᱟᱱᱟ, A sharp, A sharp, ᱴᱷᱤᱠ ᱜᱮᱭᱟ᱾ ᱟᱨ ᱫᱚᱧ ᱞᱟᱹᱭᱫᱟ F sharp, F sharp, F sharp, G sharp, A sharp, A sharp, ᱴᱷᱤᱠ ᱜᱮᱭᱟ᱾ ᱱᱚᱣᱟ ᱫᱚ ᱦᱟᱸᱜ ᱟᱢᱨᱮ ᱢᱚᱱᱮ ᱚᱨᱮᱱ, ᱟᱢᱨᱮ ᱢᱚᱱᱮ ᱚᱨᱮᱱ, ᱟᱢᱨᱮ ᱡᱤᱣᱤ ᱛᱚᱞᱮᱱ, ᱚᱱᱟ ᱫᱚ ᱟᱢᱨᱮ ᱡᱤᱣᱤ ᱛᱚᱞᱮᱱ, ᱱᱚᱣᱟ ᱫᱚ ᱟᱢᱨᱮ ᱡᱤᱣᱤ ᱛᱚᱞᱮᱱ ᱫᱚ ᱥᱴᱮᱯ 2 ᱨᱮᱵᱚᱱ ᱧᱮᱞ ᱮᱫᱟ, ᱴᱷᱤᱠ ᱜᱮᱭᱟ᱾ ᱱᱚᱣᱟ ᱨᱮ ᱟᱢᱨᱮ ᱢᱚᱱᱮ ᱚᱨᱮᱱ ᱫᱚ ᱥᱴᱮᱯ 1 ᱵᱚᱱ ᱧᱮᱞ ᱠᱮᱫᱟ, ᱵᱟᱹᱧ ᱞᱟᱹᱭ ᱞᱮᱫᱟ᱾ ᱱᱤᱭᱟᱹ ᱵᱟᱨ ᱦᱟᱸᱜ ᱥᱴᱮᱯ 2 ᱵᱚᱱ ᱧᱮᱞ ᱮᱫᱟ, ᱟᱢᱨᱮ ᱡᱤᱣᱤ ᱛᱚᱞᱮᱱ᱾ A sharp, D sharp, C sharp, A sharp, G sharp, A sharp, A sharp᱾ ᱧᱮᱞ ᱯᱮ ᱢᱤᱫ ᱠᱟᱹᱴᱩᱵ ᱛᱮ᱾ ᱟᱨ ᱥᱴᱮᱯ 1 ᱨᱮ ᱡᱮᱴᱟᱧ ᱞᱟᱹᱭᱮᱫ ᱵᱚᱱᱟ ᱟᱢᱨᱮ ᱢᱚᱱᱮ ᱚᱨᱮᱱ, ᱟᱨ ᱥᱴᱮᱯ 2 ᱨᱮ ᱡᱮᱴᱟᱧ ᱞᱟᱹᱭᱮᱫ ᱵᱚᱱᱟ ᱟᱢᱨᱮ ᱡᱤᱣᱤ ᱛᱚᱞᱮᱱ, ᱱᱤᱭᱟᱹ ᱵᱟᱨᱭᱟ ᱥᱴᱮᱯ ᱡᱮᱴᱟᱧ ᱞᱟᱹᱭ ᱠᱮᱫᱟ, ᱱᱚᱣᱟ ᱠᱤᱱ ᱵᱟᱨᱭᱟ ᱥᱴᱮᱯ ᱟᱨᱦᱚᱸ ᱵᱟᱡᱟᱜᱼᱟ᱾ ᱟᱨ ᱟᱨᱦᱚᱸ ᱡᱮᱴᱟ ᱵᱟᱡᱟᱜᱼᱟ ᱚᱱᱟ ᱨᱮᱫᱚ ᱦᱟᱸᱜ ᱧᱩᱢᱩᱜᱼᱟ ᱟᱢᱨᱮ ᱤᱧᱤᱧ ᱧᱮᱞᱮᱱ, ᱟᱢᱨᱮ ᱫᱩᱞᱟᱹᱲ ᱦᱩᱭᱮᱱ᱾ ᱧᱮᱞ ᱯᱮ, ᱩᱫᱩᱜ ᱟᱵᱚᱱ ᱠᱟᱹᱱᱟᱹᱧ᱾ ᱟᱢᱨᱮ ᱤᱧᱤᱧ ᱧᱮᱞᱮᱱ, ᱟᱢᱨᱮ ᱫᱩᱞᱟᱹᱲ ᱦᱩᱭᱮᱱ᱾ ᱴᱷᱤᱠ ᱜᱮᱭᱟ, ᱱᱤᱭᱟᱹ ᱜᱮ ᱵᱟᱨ ᱫᱷᱚᱢ ᱵᱟᱡᱟᱜᱼᱟ᱾ ᱟᱨ ᱤᱱᱟᱹ ᱛᱟᱭᱚᱢ ᱫᱚ ᱦᱟᱸᱜ ᱥᱮᱨᱮᱧ ᱢᱮᱱᱟᱜᱼᱟ, ᱟᱢᱜᱮ ᱚᱱᱛᱚᱨ ᱨᱟᱡᱟᱧ ᱫᱤᱥᱟᱹ ᱢᱮᱭᱟ᱾ ᱱᱤᱛᱚᱜ ᱱᱚᱣᱟ ᱧᱮᱞ ᱵᱟᱹᱠᱤ ᱢᱮᱱᱟᱜ ᱛᱟᱵᱚᱱᱟ, ᱧᱮᱞ ᱯᱮ, A sharp, D sharp, C sharp, A sharp, G sharp, A sharp, G sharp, A sharp, G sharp, G sharp, A sharp, G sharp, G sharp᱾ ᱡᱟᱹᱱᱤᱡ ᱵᱚᱱ ᱵᱩᱡᱷᱟᱹᱣ ᱫᱟᱲᱮᱭᱟᱫᱟ ᱵᱚᱱ, ᱥᱮᱨᱮᱧ ᱫᱚ ᱦᱟᱸᱜ ᱱᱚᱜᱼᱚᱭ ᱡᱟᱦᱟᱸ ᱛᱤᱱᱟᱹᱜ ᱞᱟᱭᱤᱱ ᱤᱧ ᱞᱟᱹᱭᱟᱫ ᱵᱚᱱᱟ, ᱟᱨ ᱱᱤᱝᱠᱟ ᱜᱮ ᱵᱟᱡᱟᱜᱼᱟ᱾